ᱠᱚ ᱦᱤᱡᱩᱜᱼᱟ, ᱟᱵᱚ ᱫᱚ ᱢᱟᱹᱡᱷᱤ ᱜᱮ ᱫᱟᱨᱟᱢᱮᱫ ᱵᱚᱱᱟᱭ, ᱢᱟᱹᱡᱷᱤ ᱚᱲᱟᱜ ᱜᱮᱵᱚᱱ ᱠᱷᱚᱡᱟ᱾ ᱮᱱᱠᱷᱟᱱ ᱫᱚ ᱢᱟᱹᱡᱷᱤ ᱫᱚ ᱛᱤᱱᱟᱹᱜ ᱢᱟᱨᱟᱝ ᱦᱚᱲ ᱠᱟᱱᱟᱭ, ᱚᱱᱟᱛᱮ ᱩᱱᱤ ᱫᱚ ᱢᱟᱨᱟᱝ ᱟᱯᱟᱛ ᱵᱚᱱ ᱢᱮᱛᱟᱭᱟ᱾ ᱡᱚᱛᱚ ᱠᱷᱚᱱᱮ ᱢᱟᱨᱟᱝᱟ ᱟᱯᱟᱛ ᱵᱷᱤᱛᱨᱤ ᱨᱮᱫᱚ ᱡᱚᱛᱚ ᱠᱷᱚᱱ ᱢᱟᱨᱟᱝ ᱟᱯᱟᱛ ᱫᱚ ᱦᱩᱭᱩᱜ ᱠᱟᱱᱟ ᱢᱟᱹᱡᱷᱤ ᱠᱟᱱᱟᱭ᱾ ᱪᱮᱫᱟᱜ? ᱛᱮᱦᱮᱧ ᱟᱵᱚ ᱡᱟᱦᱟᱸ ᱨᱮᱜᱮ ᱵᱟᱯᱞᱟᱜ ᱵᱚᱱ ᱪᱟᱞᱟᱣ ᱟᱠᱟᱱ, ᱟᱨ ᱵᱟᱝᱠᱷᱟᱱ ᱫᱷᱚᱨᱚᱢ ᱫᱚᱨᱵᱟᱨ ᱵᱚᱱ ᱪᱟᱞᱟᱣ ᱟᱠᱟᱱ, ᱛᱮᱦᱮᱧ ᱟᱵᱚ ᱚᱠᱚᱭ ᱵᱚᱱ ᱢᱮᱱᱟ, "ᱤᱧ ᱫᱚ ᱯᱷᱟᱨᱱᱟ ᱢᱟᱹᱡᱷᱤ ᱦᱚᱯᱚᱱᱤᱧ ᱦᱮᱡ ᱟᱠᱟᱱᱟ"? ᱱᱤᱡᱮᱨ ᱵᱟᱵᱟ ᱫᱚ ᱵᱟᱝ ᱧᱩᱛᱩᱢᱮ ᱠᱟᱱᱟ, ᱢᱟᱹᱡᱷᱤ ᱵᱟᱵᱟ ᱵᱚᱱ ᱧᱩᱛᱩᱢᱮ ᱠᱟᱱᱟ᱾ ᱮᱱᱠᱷᱟᱱ ᱛᱤᱱᱟᱹᱜ ᱢᱟᱨᱟᱝ ᱢᱟᱹᱡᱷᱤ ᱫᱚ ᱵᱚᱸᱜᱟ ᱥᱚᱢᱟᱱ ᱦᱚᱲ ᱠᱟᱱᱟ᱾ ᱟᱨ ᱩᱱᱠᱩ ᱪᱮᱛᱟᱱ ᱨᱮ ᱯᱟᱨᱜᱟᱱᱟ ᱢᱮᱱᱟᱜ ᱠᱚᱣᱟ᱾ ᱯᱟᱨᱜᱟᱱᱟ ᱫᱚ ᱪᱮᱫ ᱞᱮᱠᱟᱱ ᱠᱚ ᱠᱟᱱᱟ ᱠᱚ? ᱡᱟᱦᱟᱸᱭ ᱫᱩᱠ ᱨᱮ, ᱵᱤᱯᱚᱫ ᱨᱮ, ᱢᱩᱦᱤᱢ ᱨᱮ ᱟᱵᱚ ᱠᱚ ᱯᱟᱨᱚᱢ ᱵᱚᱱᱟ, ᱯᱟᱨᱚᱢ ᱠᱚ ᱜᱟᱱᱟ᱾ ᱟᱭᱤᱱ ᱠᱟᱹᱱᱩᱱ ᱮᱢᱟᱱ ᱛᱮᱢᱟᱱ ᱡᱚᱛᱚ ᱟᱪᱟᱨ ᱵᱤᱪᱟᱹᱨ ᱡᱚᱛᱚᱣᱟᱜ ᱠᱚ ᱯᱟᱨᱚᱢ ᱫᱟᱲᱮᱭᱟᱵᱚᱱᱟ᱾ ᱦᱳᱭ, ᱦᱳᱭ᱾ ᱫᱩᱠ ᱢᱩᱦᱤᱢ ᱨᱮ ᱚᱱᱠᱟᱱ ᱠᱚ ᱯᱟᱨᱜᱟᱱᱟ ᱫᱚ, ᱩᱱᱠᱩ ᱵᱚᱱ ᱢᱮᱛᱟᱣ ᱠᱟᱱᱟ ᱯᱟᱨᱜᱟᱱᱟ, ᱡᱟᱦᱟᱸᱭ ᱯᱟᱨᱚᱢᱮ ᱜᱟᱱ᱾ ᱦᱮᱸ? ᱮᱱᱟᱝ ᱨᱮᱜᱮ᱾ ᱛᱚ ᱚᱱᱟᱛᱮ ᱛᱮᱦᱮᱧ ᱱᱩᱠᱩ ᱡᱟᱦᱟᱸ ᱢᱟᱹᱡᱷᱤ ᱠᱚ ᱯᱟᱨᱜᱟᱱᱟ ᱠᱚ ᱟᱵᱚᱣᱟᱜ ᱥᱟᱶᱛᱟ ᱠᱚ ᱵᱟᱧᱪᱟᱣ ᱫᱚᱦᱚ ᱟᱠᱟᱫ, ᱟᱵᱚᱣᱟᱜ ᱞᱮᱠ ᱞᱟᱠᱪᱟᱨ ᱠᱚ ᱵᱟᱧᱪᱟᱣ ᱫᱚᱦᱚ ᱟᱠᱟᱫ᱾ ᱟᱵᱚ ᱫᱚ ᱡᱟᱱᱟᱢ ᱞᱮᱱᱠᱷᱟᱱ ᱵᱚᱱ, ᱡᱟᱱᱟᱢ ᱞᱮᱱᱠᱷᱟᱱ ᱠᱷᱚᱱ ᱜᱮ, ᱤᱱᱟᱹ ᱦᱤᱞᱳᱜ ᱠᱷᱚᱱ ᱜᱮ ᱟᱵᱚ ᱫᱚ ᱱᱮᱪᱟᱨ ᱥᱟᱞᱟᱜ, ᱯᱨᱟᱠᱨᱤᱛᱤᱠ ᱥᱟᱞᱟᱜ ᱟᱵᱚᱣᱟᱜ ᱥᱟᱹᱜᱟᱹᱭ ᱢᱮᱱᱟᱜᱼᱟ᱾ ᱪᱮᱫ ᱞᱮᱠᱟ ᱥᱟᱹᱜᱟᱹᱭ ᱢᱮᱱᱟᱜᱼᱟ? ᱪᱷᱩᱛ ᱯᱷᱮᱲᱟᱣᱮᱱ ᱛᱟᱭᱱᱚᱢ ᱪᱷᱟᱹᱴᱭᱟᱹᱨ ᱡᱚᱦᱚᱜ ᱟᱛᱱᱟᱜ ᱥᱟᱠᱟᱢ ᱨᱮ ᱜᱤᱫᱽᱨᱟᱹ ᱵᱚᱱ ᱦᱚᱵᱚᱨᱮ ᱠᱟᱱᱟ᱾ ᱟᱛᱱᱟᱜ ᱥᱟᱠᱟᱢ ᱞᱟᱹᱠᱛᱤᱜ ᱠᱟᱱᱟ᱾ ᱚᱱᱟᱛᱮ ᱵᱤᱨ ᱵᱩᱨᱩ ᱨᱮᱱᱟᱜ ᱫᱟᱨᱮ ᱦᱚᱸ ᱟᱵᱚᱣᱟᱜ ᱥᱟᱶᱛᱟ ᱨᱮ ᱠᱟᱹᱢᱤ ᱨᱮ ᱞᱟᱜᱟᱜ ᱠᱟᱱᱟ᱾ ᱩᱱᱠᱩ ᱦᱚᱸ ᱟᱵᱚ ᱠᱚ ᱜᱚᱲᱚ ᱟᱵᱚᱱ ᱠᱟᱱᱟ᱾ ᱟᱛᱱᱟᱜ ᱥᱟᱠᱟᱢ, ᱱᱤᱢ ᱥᱟᱠᱟᱢ, ᱱᱤᱢ ᱫᱟᱜ ᱢᱟᱹᱰᱤ ᱵᱚᱱ ᱵᱚᱸᱜᱟᱭᱮᱫᱼᱟ᱾ ᱟᱨᱦᱚᱸ ᱥᱟᱨᱡᱚᱢ ᱥᱟᱠᱟᱢ ᱢᱟ ᱡᱚᱛᱚ ᱠᱟᱹᱢᱤ ᱨᱮ ᱞᱟᱜᱟᱜ ᱠᱟᱱᱟ᱾ ᱜᱚᱡ ᱜᱩᱨ ᱞᱮᱱᱠᱷᱟᱱ ᱵᱚᱱ ᱟᱵᱚ ᱠᱟᱨᱟᱢ ᱥᱟᱠᱟᱢ ᱨᱮᱵᱚᱱ ᱡᱚᱢ ᱟᱹᱜᱩ ᱞᱮᱜᱼᱟ᱾ ᱟᱨ ᱟᱹᱛᱩ ᱵᱟᱦᱮᱨ ᱨᱮ ᱡᱟᱦᱟᱸ ᱫᱩᱨᱤᱵ ᱵᱚᱱ ᱫᱚᱦᱚᱭᱮᱫ ᱛᱮ ᱰᱟᱹᱱ ᱵᱷᱩᱛ ᱵᱚᱱ ᱞᱟᱜᱟᱭᱮᱫ ᱠᱚᱣᱟ, ᱚᱸᱰᱮ ᱫᱚ ᱛᱤᱨᱤᱞ ᱠᱷᱩᱱᱴᱤ ᱵᱚᱱ ᱞᱟᱜᱟᱣᱟ᱾ ᱟᱫᱚ ᱱᱚᱜᱼᱚᱭ ᱱᱚᱝᱠᱟ, ᱱᱚᱜᱼᱚ ᱱᱚᱝᱠᱟᱱ ᱡᱟᱹᱛᱤ ᱨᱤᱱ ᱦᱚᱲ ᱠᱟᱱᱟ ᱵᱚᱱ᱾ ᱛᱚ ᱛᱮᱦᱮᱧ ᱟᱵᱚ ᱟᱛᱱᱟᱜ ᱥᱟᱠᱟᱢ ᱨᱮ ᱜᱤᱫᱽᱨᱟᱹ ᱵᱚᱱ ᱦᱚᱵᱚᱨᱮ ᱠᱟᱱ ᱠᱷᱟᱱ ᱪᱮᱫ ᱞᱟᱵᱷ ᱵᱚᱱ ᱧᱟᱢᱟ? ᱜᱤᱫᱽᱨᱟᱹᱭ ᱡᱟᱱᱟᱢ ᱞᱮᱱᱠᱷᱟᱱ ᱩᱱᱤᱭᱟᱜ ᱱᱟᱣᱟ ᱡᱟᱱᱟᱢ ᱠᱚᱜᱼᱟ ᱡᱚᱠᱷᱚᱱ ᱦᱚᱲᱢᱚ ᱨᱮ ᱟᱹᱰᱤᱜᱟᱱ ᱨᱟᱥᱟ ᱛᱟᱦᱮᱱᱟ᱾ ᱟᱛᱱᱟᱜ ᱥᱟᱠᱟᱢ ᱨᱮ ᱦᱚᱵᱚᱨ ᱞᱮᱠᱷᱟᱱ ᱩᱱᱤ ᱜᱤᱫᱽᱨᱟᱹ ᱫᱚ ᱟᱹᱰᱤ ᱱᱤᱯᱷᱩᱴ ᱱᱤᱨᱚᱲᱮ ᱛᱟᱦᱮᱱᱟ᱾ ᱡᱟᱦᱟᱸ ᱛᱤᱱᱟᱹᱜ ᱜᱮ ᱟᱡᱟᱜ ᱦᱚᱲᱢᱚ ᱨᱮ ᱨᱟᱥ ᱢᱮᱱᱟᱜᱼᱟ, ᱨᱚᱥᱚ ᱢᱮᱱᱟᱜᱼᱟ, ᱨᱟᱥᱟ ᱢᱮᱱᱟᱜᱼᱟ, ᱚᱱᱟ ᱫᱚ ᱡᱚᱛᱚ ᱟᱛᱱᱟᱜ ᱥᱟᱠᱟᱢ ᱨᱮ ᱚᱨᱟᱭ᱾ ᱚᱱᱟᱛᱮ ᱩᱱᱤ ᱦᱚᱸ ᱜᱤᱫᱽᱨᱟᱹ ᱫᱚ ᱫᱟᱜ ᱨᱮ, ᱥᱤᱛᱩᱝ ᱨᱮ, ᱡᱟᱹᱯᱩᱫ ᱨᱮ, ᱠᱷᱟᱴᱟᱣ ᱨᱮᱦᱚᱸᱭ, ᱪᱷᱩᱴᱟᱹᱣ ᱨᱮᱦᱚᱸᱭ, ᱞᱚᱦᱚᱫᱚᱜ ᱨᱮᱦᱚᱸᱭ, ᱩᱱᱤ ᱫᱚ ᱟᱡᱟᱨ ᱵᱮᱢᱟᱨ ᱵᱟᱭ ᱧᱟᱢᱮᱭᱟ᱾ ᱱᱚᱣᱟ ᱫᱚ ᱛᱮᱦᱮᱧ ᱟᱵᱚᱣᱟᱜ ᱱᱤᱛᱚᱜᱟᱜ ᱥᱤᱨᱡᱚᱱ ᱫᱚ ᱵᱟᱝ ᱠᱟᱱᱟ᱾ ᱱᱚᱣᱟ ᱫᱚ ᱥᱮᱫᱟᱭ ᱦᱟᱯᱲᱟᱢ ᱠᱷᱚᱱ, ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱴᱷᱮᱱ ᱠᱷᱚᱱ ᱜᱮ ᱚᱱᱟ ᱫᱚ ᱦᱮᱡ ᱟᱹᱜᱩ ᱟᱠᱟᱱᱟ᱾ ᱩᱱᱟᱹᱜ ᱢᱟᱨᱟᱝ ᱚᱸᱰᱮ ᱢᱤᱫᱴᱟᱝ ᱫᱟᱲᱮ ᱢᱮᱱᱟᱜᱼᱟ᱾ ᱮᱱᱠᱷᱟᱱ ᱚᱠᱟ ᱠᱚᱨᱮ ᱟᱵᱚᱣᱟᱜ ᱵᱚᱸᱜᱟ ᱫᱟᱲᱮ ᱢᱮᱱᱟᱜᱼᱟ, ᱴᱷᱤᱠᱟᱹᱭᱮᱫᱼᱟ ᱛᱚ? ᱱᱚᱜᱼᱚᱭ ᱱᱚᱝᱠᱟᱱ ᱟᱵᱚᱣᱟᱜ ᱵᱚᱸᱜᱟ ᱫᱟᱲᱮ ᱢᱮᱱᱟᱜᱼᱟ᱾ ᱛᱮᱦᱮᱧ ᱟᱵᱚ ᱵᱟᱯᱞᱟᱜ ᱠᱟᱱᱟ, ᱥᱤᱸᱫᱩᱨ ᱫᱟᱱ ᱦᱩᱭᱩᱜᱼᱟ, ᱯᱮ ᱡᱚᱲ ᱵᱚᱱ ᱚᱰᱚᱡᱚᱜᱮᱫ ᱠᱚᱣᱟ᱾ ᱯᱮ ᱡᱚᱲ ᱫᱚ ᱚᱠᱚᱭ ᱠᱚ ᱠᱟᱱᱟ? ᱩᱱᱠᱩ ᱛᱤᱱ ᱵᱷᱳᱨ ᱦᱚᱨ ᱵᱟᱠᱚ ᱟᱲᱟᱜ ᱟᱠᱟᱫᱼᱟ, ᱩᱱ ᱵᱷᱳᱨ ᱫᱚ ᱩᱱᱠᱤᱱᱟᱜ ᱤᱛᱩᱫ ᱥᱤᱸᱫᱩᱨ ᱫᱚ ᱵᱟᱭ ᱦᱩᱭᱩᱜᱼᱟ᱾ ᱪᱮᱫ ᱞᱟᱹᱜᱤᱫ ᱵᱟᱭ ᱦᱩᱭᱩᱜ ᱠᱟᱱᱟ? ᱩᱱᱠᱩ ᱫᱚᱠᱚ ᱦᱩᱭᱩᱜ ᱠᱟᱱᱟ ᱯᱮ ᱡᱚᱲ ᱫᱚ, ᱩᱱᱠᱩ ᱫᱚᱠᱚ ᱢᱚᱬᱮ ᱠᱚ ᱠᱟᱱᱟ, ᱩᱱᱠᱩ ᱦᱚᱨ ᱠᱚ ᱟᱲᱟᱜᱟ᱾ ᱩᱱᱠᱩ ᱦᱚᱨ ᱠᱚ ᱟᱲᱟᱜ ᱞᱮᱱᱟ, ᱟᱵᱚᱣᱟᱜ ᱵᱟᱯᱞᱟ ᱵᱤᱦᱟᱹ ᱦᱩᱭᱩᱜ ᱠᱟᱱᱟ᱾ ᱟᱨ ᱩᱱᱠᱩ ᱢᱚᱬᱮ ᱠᱚᱫᱚ ᱠᱚ ᱚᱠᱚᱭ ᱠᱚ ᱠᱟᱱᱟ? ᱢᱚᱬᱮ ᱠᱚᱫᱚ ᱠᱚ ᱵᱚᱸᱜᱟ ᱠᱚ ᱠᱟᱱᱟ᱾ ᱛᱤᱱ ᱡᱚᱦᱚᱜ ᱟᱵᱚ ᱡᱟᱦᱮᱨ ᱵᱚᱱ ᱵᱚᱸᱜᱟᱜ ᱠᱟᱱᱟ, ᱯᱮᱭᱟ ᱵᱚᱸᱜᱟ ᱵᱚᱱ ᱵᱚᱸᱜᱟ ᱟᱠᱚ ᱠᱟᱱᱟ ᱡᱟᱦᱮᱨ ᱛᱷᱟᱱ ᱨᱮᱫᱚ᱾ ᱢᱤᱫᱴᱟᱝ ᱫᱚ ᱦᱩᱭᱩᱜ ᱠᱟᱱᱟ ᱛᱟᱞᱟᱨᱮ ᱡᱟᱦᱮᱨ ᱟᱭᱳ, ᱞᱤᱴᱟᱹ, ᱢᱚᱬᱮ ᱠᱚ᱾ ᱤᱱᱟᱹᱜ ᱜᱮᱛᱚ, ᱟᱨ ᱵᱟᱹᱠᱤ ᱥᱤᱢᱟᱹ ᱥᱟᱲᱮ ᱵᱚᱱ ᱨᱟᱠᱟᱵ ᱟᱠᱟᱫ ᱠᱚᱣᱟ᱾ ᱛᱚ ᱩᱱᱠᱩ ᱢᱚᱬᱮ ᱠᱚᱫᱚ ᱚᱠᱚᱭ ᱠᱚ ᱠᱟᱱᱟ ᱠᱚ? ᱩᱱᱠᱩ ᱫᱚ ᱡᱟᱦᱟᱸᱭ ᱠᱚ ᱵᱚᱸᱜᱟ ᱛᱟᱞᱟ ᱟᱠᱟᱱᱟ ᱠᱚ, ᱟᱵᱚᱨᱮᱱ ᱦᱟᱯᱲᱟᱢ ᱠᱚ, ᱩᱱᱠᱩ ᱠᱚ ᱠᱟᱱᱟ ᱠᱚ᱾ ᱩᱱᱠᱩ ᱫᱚ ᱪᱮᱫ ᱞᱮᱠᱟ ᱨᱮ? ᱦᱚᱲᱢᱚ ᱢᱮᱱᱟᱜᱼᱟ ᱢᱮᱱᱛᱮ ᱵᱚᱱ ᱦᱚᱲ ᱠᱟᱱᱟ, ᱦᱚᱲᱢᱚ ᱵᱟᱝ ᱠᱷᱟᱱ ᱫᱚᱵᱚᱱ ᱟᱵᱚ ᱵᱚᱱ ᱵᱚᱸᱜᱟ ᱠᱟᱱᱟ᱾ ᱵᱷᱟᱸᱰᱟᱱ ᱵᱤᱱᱛᱤ ᱨᱮ ᱜᱩᱨᱩ ᱜᱚᱢᱠᱮ ᱚᱞ ᱟᱠᱟᱫᱟᱭ, ᱡᱤᱣᱤ ᱫᱚ ᱟᱬᱜᱚᱱᱟ ᱵᱩᱫᱟᱹ ᱛᱟᱞᱟᱜᱼᱟ, ᱡᱤᱣᱤ ᱫᱚ ᱨᱟᱠᱟᱵᱼᱟ ᱵᱚᱸᱜᱟ ᱛᱟᱞᱟᱜᱼᱟ, ᱡᱤᱣᱤ ᱫᱚ ᱱᱚᱝᱠᱟ ᱱᱟᱣᱟ ᱱᱟᱣᱟ ᱦᱚᱲ᱾ ᱦᱚᱲᱢᱚ ᱟᱛᱮ ᱡᱤᱣᱤ ᱫᱚ ᱟᱬᱜᱚᱱᱟ, ᱦᱚᱲᱢᱚ ᱵᱟᱝᱛᱮ ᱡᱤᱣᱤ ᱫᱚ ᱨᱟᱠᱟᱵᱼᱟ, ᱡᱤᱣᱤ ᱫᱚ ᱱᱚᱝᱠᱟ ᱟᱹᱪᱩᱨ ᱦᱩᱭᱩᱜᱼᱟ᱾ ᱟᱵᱚ ᱢᱤᱫ ᱦᱚᱲᱮ ᱜᱚᱡ ᱞᱮᱱᱠᱷᱟᱱ ᱪᱮᱫ ᱵᱚᱱ ᱢᱮᱱᱮᱜᱼᱟ? ᱜᱚᱡ ᱮᱱᱟᱭ ᱫᱚ ᱵᱟᱵᱚᱱ ᱢᱮᱱᱮᱜᱼᱟ, ᱵᱚᱸᱜᱟᱭᱮᱱᱟᱭ, ᱵᱚᱸᱜᱟ ᱛᱟᱞᱟᱨᱮ ᱢᱮᱥᱟᱭᱮᱱᱟᱭ᱾ ᱮᱱᱠᱷᱟᱱ ᱩᱱᱤ ᱫᱚ ᱪᱮᱫ ᱟᱵᱚ ᱵᱷᱤᱛᱟᱹᱨ ᱠᱷᱚᱱᱟᱜ ᱵᱟᱵᱟ ᱫᱚ ᱟᱭᱳ ᱠᱤᱱ ᱩᱴᱷᱟᱹᱣ ᱩᱛᱟᱹᱨ ᱮᱱᱟ? ᱛᱤᱱ ᱡᱚᱦᱚᱜ ᱡᱤᱣᱤᱫ ᱢᱮᱱᱟᱭ, ᱩᱱ ᱡᱚᱦᱚᱜ ᱢᱚᱬᱮ ᱦᱚᱲ ᱞᱮᱠᱟᱛᱮ ᱠᱟᱹᱢᱤ ᱠᱟᱱ ᱛᱟᱦᱮᱸᱱᱟ᱾ ᱦᱚᱲ, ᱡᱚᱠᱷᱚᱱ ᱦᱚᱲ ᱢᱮᱱᱟᱜᱼᱟ, ᱦᱚᱲᱢᱚ ᱛᱟᱭ ᱢᱮᱱᱟᱜᱼᱟ, ᱩᱱ ᱡᱚᱦᱚᱜ ᱢᱚᱬᱮ ᱦᱚᱲ ᱞᱮᱠᱟᱛᱮ ᱠᱟᱹᱢᱤ ᱠᱟᱱ ᱛᱟᱦᱮᱸᱱᱟ᱾ ᱛᱤᱱ ᱡᱚᱦᱚᱜ ᱵᱚᱸᱜᱟ ᱛᱟᱞᱟᱭᱮᱱᱟ, ᱩᱱ ᱡᱚᱦᱚᱜ ᱵᱚᱸᱜᱟ ᱞᱮᱠᱟᱭ ᱛᱟᱦᱮᱸᱭᱮᱱᱟ᱾ ᱩᱱᱤ ᱦᱚᱸ ᱩᱱᱤᱭᱟᱜ ᱵᱷᱟᱜᱽ, ᱛᱤᱱ ᱡᱚᱦᱚᱜ ᱢᱚᱬᱮ ᱦᱚᱲ ᱞᱮᱠᱟᱛᱮ ᱵᱚᱱ ᱠᱟᱹᱢᱤ ᱠᱟᱱᱟ, ᱢᱚᱬᱮ ᱦᱚᱲᱟᱜ ᱵᱷᱟᱜᱽ ᱵᱚᱱ ᱦᱟᱛᱟᱣᱮᱫᱼᱟ᱾ ᱛᱤᱱ ᱡᱚᱦᱚᱜ ᱵᱚᱸᱜᱟ ᱛᱟᱞᱟ ᱟᱠᱟᱱ ᱠᱚ ᱠᱷᱟᱱ ᱫᱚ ᱡᱟᱦᱮᱨ ᱨᱮ ᱠᱚᱦᱚᱸ ᱩᱱᱠᱩᱣᱟᱜ ᱵᱷᱟᱜᱽ ᱫᱚ ᱢᱮᱱᱟᱜ ᱜᱮᱭᱟ᱾ ᱡᱟᱦᱮᱨ ᱨᱮ ᱡᱟᱦᱮᱨ ᱟᱭᱳ ᱟᱨ ᱞᱤᱴᱟᱹ, ᱩᱱᱤᱜᱮ ᱢᱟᱨᱟᱝ ᱵᱩᱨᱩ, ᱩᱱᱠᱤᱱ ᱫᱚ ᱟᱭᱳ ᱟᱨ ᱵᱟᱵᱟ ᱠᱟᱱᱟ ᱠᱤᱱ, ᱟᱨ ᱢᱚᱬᱮ ᱠᱚᱫᱚ ᱠᱚ ᱦᱚᱯᱚᱱ ᱠᱟᱱᱟ᱾ ᱮᱱᱠᱷᱟᱱ ᱫᱚ ᱟᱵᱚ ᱫᱚ ᱩᱱ ᱡᱚᱠᱷᱚᱱ ᱢᱚᱬᱮ ᱠᱚ ᱞᱮᱠᱟ ᱚᱸᱰᱮ ᱦᱚᱸ ᱫᱟᱣ ᱵᱚᱱ ᱧᱟᱢᱟ᱾ ᱮᱱᱠᱷᱟᱱ ᱟᱵᱚ ᱫᱚ ᱪᱮᱫ ᱞᱮᱠᱟᱱ ᱦᱚᱲ ᱠᱟᱱᱟ ᱵᱚᱱ? ᱮᱱᱠᱷᱟᱱ ᱩᱭᱦᱟᱹᱨ ᱢᱟ, ᱟᱵᱚ ᱫᱚ ᱵᱚᱸᱜᱟ ᱦᱚᱲ ᱠᱟᱱᱟ ᱪᱮ ᱵᱚᱱ ᱵᱟᱝ? ᱟᱵᱚ ᱫᱚ ᱡᱚᱛᱚ ᱜᱮ ᱵᱚᱸᱜᱟ ᱠᱟᱱᱟ ᱵᱚᱱ, ᱠᱤᱱᱛᱩ ᱟᱵᱚ ᱵᱟᱵᱚᱱ ᱴᱷᱤᱠᱟᱹᱜ ᱠᱟᱱᱟ, ᱟᱞᱮ ᱫᱚ ᱤᱧ ᱵᱚᱸᱜᱟ ᱠᱟᱱᱟ᱾ ᱱᱚᱣᱟ ᱩᱭᱦᱟᱹᱨ ᱛᱟᱵᱚᱱ ᱱᱚᱣᱟ ᱡᱤᱣᱤ ᱵᱷᱤᱛᱨᱤ ᱵᱟᱭ ᱯᱮᱨᱮᱡᱚᱜ ᱠᱟᱱᱟ᱾ ᱱᱚᱣᱟ ᱠᱚ ᱦᱤᱡᱩᱜ ᱫᱚᱨᱠᱟᱨ ᱠᱟᱱᱟ᱾ ᱛᱮᱦᱮᱧ ᱟᱵᱚ ᱡᱩᱫᱤ ᱚᱱᱟ ᱵᱚᱸᱜᱟ ᱵᱩᱨᱩ ᱵᱚᱱ ᱦᱤᱲᱤᱧᱟ, ᱮᱱᱠᱷᱟᱱ ᱫᱚ ᱟᱵᱚᱣᱟᱜ ᱡᱚᱛᱚᱣᱟᱜ ᱪᱟᱵᱟ ᱩᱛᱟᱹᱨᱚᱜᱼᱟ, ᱟᱹᱰᱤ ᱜᱮ ᱢᱩᱪᱟᱹᱫᱚᱜᱼᱟ᱾ ᱚᱱᱟᱛᱮ, ᱟᱪᱪᱷᱟ, ᱛᱮᱦᱮᱧ ᱟᱨ ᱢᱤᱫᱴᱟᱝ ᱱᱟᱥᱮᱱᱟᱜ ᱠᱷᱟᱹᱞᱤ ᱩᱫᱟᱦᱚᱨᱚᱱ ᱤᱧ ᱮᱢᱟ ᱯᱮ ᱠᱟᱱᱟ᱾ ᱟᱵᱚ ᱡᱟᱦᱟᱸᱭ ᱯᱮᱲᱟᱭ ᱦᱮᱡ ᱞᱮᱱᱠᱷᱟᱱ ᱞᱚᱴᱟ ᱫᱟᱜ ᱵᱚᱱ ᱫᱚᱲᱚᱢᱮᱫ, ᱛᱮᱦᱮᱧ ᱦᱚᱸ ᱱᱚᱰᱮ ᱢᱟᱹᱭ ᱜᱤᱫᱽᱨᱟᱹ ᱠᱚ ᱞᱚᱴᱟ ᱫᱟᱜ ᱟᱹᱜᱩ ᱠᱟᱛᱮ ᱠᱚ ᱫᱚᱲᱚᱢ ᱠᱮᱜᱼᱟ, ᱯᱮᱲᱟ ᱵᱚᱱ ᱵᱮᱵᱷᱟᱨ ᱠᱮᱫ ᱠᱚᱣᱟ᱾ ᱯᱮᱲᱟ ᱠᱚᱫᱚ ᱠᱚ ᱚᱠᱚᱭ ᱠᱟᱱᱟ? ᱯᱮᱲᱟ ᱠᱚᱫᱚ ᱠᱚ ᱯᱨᱚᱵᱷᱩ ᱠᱟᱱᱟ᱾ ᱯᱮᱲᱟ ᱯᱨᱚᱵᱷᱩ ᱠᱚᱠᱚ ᱦᱮᱡ ᱟᱠᱟᱫ ᱞᱮᱭᱟ ᱵᱚᱱ ᱢᱮᱱᱟ᱾ ᱯᱮᱲᱟ ᱥᱟᱶᱛᱮ ᱯᱨᱚᱵᱷᱩ ᱵᱚᱸᱜᱟ ᱵᱩᱨᱩ ᱠᱚ ᱦᱮᱡ ᱠᱚᱜᱼᱟ᱾ ᱵᱚᱸᱜᱟ ᱵᱩᱨᱩ ᱠᱚ ᱦᱮᱡ ᱠᱚᱜᱼᱟ᱾ ᱚᱱᱟᱛᱮ ᱞᱚᱴᱟ ᱫᱟᱜ ᱠᱚ ᱫᱚᱲᱚᱢᱟ, ᱚᱱᱟ ᱦᱚᱸ ᱯᱷᱩᱨᱪᱟᱹ ᱞᱚᱴᱟ ᱫᱟᱜ᱾ ᱫᱟᱜ ᱟᱨᱮᱡ ᱠᱷᱚᱱᱟᱜ ᱞᱚᱴᱟ ᱫᱟᱜ ᱟᱹᱜᱩ ᱠᱟᱛᱮ ᱵᱟᱝ ᱜᱮ, ᱜᱟᱥᱟᱣ ᱯᱷᱩᱨᱪᱟᱹ ᱠᱟᱛᱮ ᱟᱭᱳ ᱦᱚᱲ ᱠᱚ, ᱚᱠᱚᱭ ᱠᱟᱱᱟᱭ ᱢᱩᱲ ᱯᱮᱲᱟ, ᱩᱱᱤ ᱴᱷᱮᱱ ᱠᱚ ᱫᱚᱲᱚᱢᱟ ᱟᱨ ᱠᱚ ᱜᱚᱰ ᱟᱵᱚᱱᱟ᱾ ᱚᱱᱟ ᱞᱚᱴᱟ ᱫᱟᱜ ᱫᱚ ᱪᱮᱫ ᱠᱟᱱᱟ? ᱚᱱᱟ ᱞᱚᱴᱟ ᱫᱟᱜ ᱫᱚ ᱱᱚᱣᱟ ᱠᱟᱱᱟ, ᱛᱤᱱ ᱡᱚᱦᱚᱜ ᱟᱵᱚ ᱨᱩᱣᱟᱹᱜ ᱠᱟᱱᱟ ᱵᱚᱱ, ᱨᱟᱵᱟᱝᱚᱜ ᱠᱟᱱᱟ ᱵᱚᱱ, ᱱᱟᱲᱟ ᱯᱤᱲᱟᱹ ᱵᱚᱱ ᱤᱭᱟᱹᱜ ᱠᱟᱱᱟ, ᱩᱱ ᱡᱚᱦᱚᱜ ᱫᱚ ᱚᱡᱷᱟ ᱴᱷᱮᱱ ᱵᱚᱱ ᱪᱟᱞᱟᱜ ᱠᱟᱱᱟ, ᱟᱯᱮ ᱚᱲᱟᱜ ᱵᱚᱸᱜᱟ ᱠᱚ ᱠᱷᱟᱨᱟᱯ ᱟᱠᱟᱱᱟ ᱠᱚ ᱞᱟᱹᱭ ᱟᱵᱚᱱᱟ᱾ ᱟᱫᱚ ᱩᱱ ᱡᱚᱦᱚᱜ ᱚᱲᱟᱜ ᱵᱚᱸᱜᱟ ᱠᱚ ᱟᱵᱚ ᱵᱚᱱ ᱜᱚᱰ ᱡᱚᱦᱟᱨ ᱟᱠᱚᱣᱟ, ᱞᱚᱴᱟ ᱫᱟᱜ ᱜᱮ ᱵᱷᱤᱛᱟᱹᱨ ᱵᱚᱱ ᱜᱚᱲᱚᱢ ᱞᱮᱠᱷᱟᱱ ᱟᱵᱚᱣᱟᱜ ᱱᱟᱲᱟ ᱯᱤᱲᱟᱹ ᱨᱩᱣᱟᱹ ᱨᱟᱵᱟᱝ ᱦᱚᱸ ᱪᱟᱵᱟᱜ ᱠᱟᱱᱟ᱾ ᱟᱨ ᱟᱵᱚ ᱫᱚ ᱛᱤᱱ ᱡᱚᱦᱚᱜ ᱚᱲᱟᱜ ᱠᱷᱚᱱ ᱵᱚᱱ ᱚᱰᱚᱠ ᱮᱱᱟ, ᱟᱵᱚ ᱚᱲᱟᱜ ᱵᱚᱸᱜᱟ, ᱜᱚᱲᱟ ᱵᱚᱸᱜᱟ, ᱴᱟᱺᱰᱤ ᱵᱚᱸᱜᱟ ᱠᱚ ᱯᱟᱸᱡᱟ ᱵᱚᱱᱟ᱾ ᱚᱱᱟᱛᱮ ᱥᱮᱫᱟᱭ ᱨᱮ ᱟᱵᱚᱨᱮᱱ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱛᱤᱱ ᱡᱚᱦᱚᱜ ᱮᱭᱟᱭ ᱠᱚᱲᱟ ᱮᱭᱟᱭ ᱠᱩᱲᱤ ᱠᱚ ᱛᱟᱦᱮᱸ ᱠᱟᱱ ᱵᱮᱲᱟ ᱨᱮ ᱡᱟᱹᱛᱤ ᱯᱟᱹᱨᱤᱥ ᱠᱤᱱ ᱦᱟᱹᱴᱤᱧᱟᱫ ᱠᱚᱣᱟ ᱟᱨ ᱵᱚᱸᱜᱟ ᱵᱩᱨᱩ ᱦᱚᱸᱠᱤᱱ ᱞᱟᱹᱭᱟᱫ ᱠᱚ ᱛᱟᱦᱮᱸᱫ ᱵᱷᱮᱜᱟᱨ ᱵᱷᱮᱜᱟᱨ᱾ ᱚᱱᱟ ᱡᱚᱛᱚ ᱯᱟᱹᱨᱤᱥ ᱨᱤᱱ ᱵᱚᱸᱜᱟ ᱵᱩᱨᱩ ᱟᱵᱚ ᱵᱷᱮᱜᱟᱨ ᱵᱷᱮᱜᱟᱨ ᱜᱮ ᱛᱟᱵᱚᱱᱟ᱾ ᱡᱚᱠᱷᱚᱱ ᱡᱚᱛᱚ ᱯᱟᱹᱨᱤᱥ ᱨᱤᱱ ᱵᱚᱸᱜᱟ ᱵᱩᱨᱩ ᱠᱚ ᱵᱷᱮᱜᱟᱨ ᱜᱮ ᱛᱟᱵᱚᱱᱟ, ᱟᱵᱚ ᱫᱚ ᱡᱟᱱᱟᱢ ᱮᱱ ᱠᱷᱟᱱ ᱵᱚᱱ, ᱚᱠᱟ ᱦᱤᱞᱳᱜ ᱠᱷᱚᱱ, ᱤᱱᱟᱹ ᱦᱤᱞᱳᱜ ᱠᱷᱚᱱ ᱫᱚ ᱩᱱᱤ ᱪᱷᱟᱹᱴᱭᱟᱹᱨ ᱠᱮᱫᱮ ᱠᱷᱟᱱ ᱵᱚᱱ, ᱤᱱᱟᱹ ᱦᱤᱞᱳᱜ ᱠᱷᱚᱱ ᱩᱱᱤ ᱫᱚ ᱚᱲᱟᱜ ᱨᱤᱱ ᱵᱚᱸᱜᱟ ᱵᱩᱨᱩ ᱠᱚ ᱥᱟᱞᱟᱜ ᱮ ᱛᱟᱦᱮᱸᱭᱮᱱᱟ᱾ ᱥᱮᱬᱟ ᱢᱟᱨᱟᱝ ᱠᱟᱛᱷᱟ, ᱟᱵᱚ ᱡᱟᱦᱟᱸ ᱛᱤᱥ ᱜᱮ ᱜᱟᱱᱟᱰᱮ ᱵᱚᱱ ᱯᱟᱨᱚᱢ ᱠᱮᱫ ᱠᱷᱟᱱ ᱜᱮ, ᱟᱵᱚ ᱫᱚ ᱚᱲᱟᱜ ᱨᱤᱱ ᱵᱚᱸᱜᱟ ᱵᱩᱨᱩ ᱠᱚ ᱯᱟᱸᱡᱟ ᱵᱚᱱᱟ᱾ ᱴᱟᱺᱰᱤ ᱨᱤᱱ ᱵᱚᱸᱜᱟ ᱵᱩᱨᱩ ᱴᱟᱺᱰᱤ ᱨᱮᱠᱚ ᱧᱮᱞ ᱥᱟᱢᱴᱟᱣ ᱵᱚᱱᱟ, ᱚᱲᱟᱜ ᱵᱚᱱ ᱦᱮᱡ ᱞᱮᱱᱠᱷᱟᱱ ᱚᱲᱟᱜ ᱨᱮ ᱵᱚᱸᱜᱟ ᱵᱩᱨᱩ ᱠᱚ ᱧᱮᱞ ᱥᱟᱢᱴᱟᱣ ᱵᱚᱱᱟ᱾ ᱟᱵᱚ ᱥᱟᱨᱟ ᱞᱮᱛᱟᱲ ᱵᱚᱸᱜᱟ ᱥᱟᱶ ᱨᱮ ᱛᱟᱦᱮᱱ ᱦᱚᱲ ᱠᱟᱱᱟ ᱵᱚᱱ᱾ ᱚᱱᱟᱛᱮ ᱛᱤᱱ ᱡᱚᱦᱚᱜ ᱦᱚᱨ ᱵᱤᱨ ᱵᱚᱱ ᱪᱟᱞᱟᱜ ᱠᱟᱱᱟ, ᱚᱠᱟ ᱠᱚᱨᱮ ᱠᱩᱞ ᱛᱟᱹᱨᱩᱵ ᱵᱚᱱ ᱧᱟᱢ ᱞᱮᱠᱷᱟᱱ, ᱦᱟᱹᱛᱤ ᱠᱚᱵᱚᱱ ᱧᱟᱢ ᱞᱮᱠᱷᱟᱱ, ᱯᱩᱪᱩᱡ ᱞᱮᱱᱠᱷᱟᱱ ᱵᱚᱱ ᱢᱮᱱᱮᱜᱼᱟ, "ᱛᱮᱦᱮᱧ ᱫᱚ ᱦᱩᱱᱟᱹᱧ ᱪᱟᱵᱟ ᱩᱛᱟᱹᱨ ᱠᱚᱜᱼᱟ, ᱚᱲᱟᱜ ᱵᱚᱸᱜᱟ ᱠᱚ ᱯᱟᱞᱮᱱ ᱵᱟᱝ ᱠᱚ ᱟᱲᱟᱜ ᱞᱮᱭᱟ᱾" ᱟᱵᱚ ᱥᱟᱶᱛᱮ ᱚᱲᱟᱜ ᱵᱚᱸᱜᱟ ᱠᱚ ᱛᱟᱦᱮᱸ ᱠᱟᱱ ᱢᱮᱱᱛᱮ ᱟᱵᱚ ᱫᱚ ᱱᱟᱲᱟ ᱯᱤᱲᱟᱹ ᱵᱤᱨ ᱵᱩᱨᱩ ᱡᱟᱦᱟᱸ ᱥᱮᱫ ᱵᱚᱱ ᱫᱟᱬᱟᱱ ᱨᱮᱦᱚᱸ ᱟᱵᱚ ᱵᱚᱱ ᱦᱮᱡ ᱨᱩᱣᱟᱹᱲᱚᱜ ᱠᱟᱱᱟ᱾ ᱤᱠᱷᱟᱹᱱ ᱱᱤᱛᱚᱜ ᱫᱚ ᱵᱟᱹᱭ ᱵᱟᱹᱭ ᱛᱮ ᱟᱵᱚᱣᱟᱜ ᱚᱱᱟ ᱠᱷᱚᱱ ᱠᱚ ᱢᱟᱞᱚᱴ ᱦᱚᱪᱚᱭᱮᱫ ᱵᱚᱱᱟ᱾ ᱪᱮᱫ ᱞᱮᱠᱟ ᱠᱚ ᱢᱟᱞᱚᱴ ᱦᱚᱪᱚᱭᱮᱫ ᱵᱚᱱᱟ? ᱱᱮᱛᱟᱨ ᱫᱚ ᱜᱤᱫᱽᱨᱟᱹ ᱠᱚ ᱡᱟᱦᱟᱸ ᱜᱮᱠᱚ ᱡᱚᱱᱢᱚᱜ ᱠᱟᱱᱟ, ᱦᱚᱥᱯᱤᱴᱟᱞ ᱨᱮᱠᱚ ᱡᱚᱱᱢᱚᱜ ᱠᱟᱱᱟ᱾ ᱦᱚᱥᱯᱤᱴᱟᱞ ᱨᱮᱠᱚ ᱡᱚᱱᱢᱚᱜ ᱠᱟᱱ ᱠᱷᱟᱱ ᱩᱱᱤ ᱢᱮᱛᱟᱭ ᱠᱷᱟᱱ, "ᱮ ᱵᱷᱟᱹᱭ, ᱚᱱᱟ ᱵᱟᱦᱟ ᱛᱟᱞᱮ ᱡᱟᱦᱟᱸ ᱧᱩᱨ ᱮᱱᱟ, ᱵᱟᱦᱟ ᱫᱚ ᱮᱢᱟ ᱞᱮ", ᱱᱮᱛᱟᱨ ᱵᱟᱠᱚ ᱮᱢᱚᱜ ᱠᱟᱱᱟ ᱨᱟᱭᱨᱚᱝᱯᱩᱨ ᱦᱚᱥᱯᱤᱴᱟᱞ᱾ ᱵᱟᱦᱟ ᱫᱚ ᱚᱠᱟ ᱨᱮᱵᱚᱱ ᱤᱫᱤᱭᱟ? ᱥᱤᱞᱯᱤᱧ ᱠᱚᱪᱟ ᱨᱮᱵᱚᱱ ᱛᱚᱯᱟᱭᱟ᱾ ᱵᱩᱠᱟᱹ ᱫᱚ ᱚᱠᱟ ᱨᱮᱵᱚᱱ ᱛᱚᱯᱟᱭᱟ? ᱧᱩᱨ ᱞᱮᱱᱠᱷᱟᱱ ᱜᱟᱱᱟᱰᱮ ᱞᱟᱛᱟᱨ ᱨᱮᱵᱚᱱ ᱛᱚᱯᱟᱭᱟ᱾ ᱛᱚ ᱪᱮᱫ ᱞᱟᱹᱜᱤᱫ ᱥᱤᱯᱤᱧ ᱠᱚᱪᱟ ᱨᱮ ᱟᱨ ᱜᱟᱱᱟᱰᱮ ᱨᱮᱵᱚᱱ ᱛᱚᱯᱟᱭᱟ? ᱱᱚᱣᱟ ᱨᱮᱭᱟᱜ ᱵᱷᱮᱫ ᱛᱟᱵᱚᱱ ᱚᱠᱚᱭ ᱯᱮ ᱵᱟᱲᱟᱭᱟ? ᱞᱟᱹᱭ ᱟᱯᱮ ᱠᱟᱹᱱᱟᱹᱧ᱾ ᱥᱤᱯᱤᱧ ᱠᱚᱪᱟ ᱨᱮ ᱛᱚᱯᱟ ᱞᱮᱠᱷᱟᱱ ᱩᱱᱤ ᱡᱟᱦᱟᱸᱭ ᱛᱟᱦᱮᱸ ᱠᱟᱱᱟᱭ ᱦᱚᱲᱢᱚ ᱨᱮ, ᱟᱡᱟᱜ ᱚᱲᱟᱜ ᱫᱩᱣᱟᱹᱨ ᱠᱟᱱ ᱛᱟᱭᱟ ᱚᱱᱟ ᱫᱚ, ᱚᱱᱟ ᱫᱚ ᱩᱱᱤ ᱥᱤᱯᱤᱧ ᱠᱚᱪᱟ ᱨᱮᱵᱚᱱ ᱛᱚᱯᱟ ᱠᱟᱜ ᱠᱷᱟᱱ, ᱩᱱᱤ ᱚᱲᱟᱜ ᱫᱩᱣᱟᱹᱨ ᱛᱟᱭ ᱫᱚ ᱡᱟᱦᱟᱸ ᱨᱮᱜᱮ ᱛᱟᱦᱮᱱ, ᱚᱱᱟ ᱚᱲᱟᱜ ᱫᱩᱣᱟᱹᱨ ᱮ ᱩᱭᱦᱟᱹᱨᱟ ᱟᱨ ᱵᱚᱸᱜᱟ ᱵᱩᱨᱩ ᱦᱚᱸ ᱩᱱᱤ ᱠᱚ ᱟᱹᱜᱩᱭᱮᱭᱟ᱾ ᱵᱩᱠᱟᱹ ᱛᱟᱭ ᱡᱟᱦᱟᱸ ᱜᱟᱱᱟᱰᱮ ᱞᱟᱛᱟᱨ ᱨᱮᱵᱚᱱ ᱛᱚᱯᱟ ᱠᱟᱜ ᱠᱟᱱᱟ, ᱚᱱᱟ ᱫᱚ ᱵᱚᱸᱜᱟ ᱥᱟᱞᱟᱜ ᱟᱡᱟᱜ ᱡᱟᱦᱟᱸᱭ ᱴᱷᱮᱱ ᱠᱷᱚᱱᱟᱜ ᱥᱤᱥᱤᱨᱡᱟᱹᱣᱤᱡ ᱥᱟᱞᱟᱜ ᱚᱱᱟ ᱛᱚᱞ ᱜᱟᱹᱴ ᱢᱮᱱᱟᱜᱼᱟ, ᱠᱚᱲᱮ ᱥᱩᱛᱟᱹᱢ ᱛᱮ ᱛᱚᱞ ᱟᱠᱟᱱᱟ, ᱢᱟᱭᱟ ᱡᱟᱞᱟ ᱛᱮ ᱛᱚᱞ ᱟᱠᱟᱱᱟ᱾ ᱚᱱᱟᱛᱮ ᱜᱟᱱᱟᱰᱮ ᱞᱟᱛᱟᱨ ᱨᱮᱵᱚᱱ ᱛᱚᱯᱟᱭᱮᱫ ᱠᱷᱟᱱ, ᱩᱱᱤ ᱥᱤᱥᱤᱨᱡᱟᱹᱣᱤᱡ ᱦᱚᱸ ᱟᱵᱚ ᱚᱱᱟ ᱜᱟᱱᱟᱰᱮ ᱵᱚᱱ ᱛᱟᱲᱟᱢ ᱯᱟᱨᱚᱢ ᱠᱟᱛᱮ ᱵᱚᱱ ᱚᱰᱚᱠ ᱮᱱ ᱠᱷᱟᱱ, ᱥᱤᱥᱤᱨᱡᱟᱹᱣᱤᱡ ᱮ ᱵᱩᱡᱷᱟᱹᱣᱮᱫᱼᱟ, ᱱᱩᱭ ᱫᱚ ᱚᱱᱛᱮ ᱪᱟᱞᱟᱜ ᱠᱟᱱᱟᱭ᱾ ᱚᱱᱟ ᱥᱟᱞᱟᱜ ᱛᱮ ᱟᱵᱚᱨᱮᱱ ᱯᱮᱲᱟ, ᱟᱵᱚᱨᱮᱱ ᱵᱚᱸᱜᱟ ᱵᱩᱨᱩ ᱠᱚ ᱩᱱᱤ ᱠᱚ ᱯᱟᱸᱡᱟ ᱠᱚᱣᱟ᱾ ᱢᱟᱱᱮ ᱱᱩᱱᱟᱹᱜ ᱜᱟᱱ ᱫᱟᱲᱮ ᱢᱮᱱᱟᱜᱼᱟ ᱟᱵᱚ ᱴᱷᱮᱱ᱾ ᱛᱮᱦᱮᱧ ᱚᱱᱟ ᱠᱚ ᱵᱟᱹᱭ ᱵᱟᱹᱭ ᱛᱮᱵᱚᱱ ᱦᱤᱲᱤᱧᱮᱜᱼᱟ᱾ ᱱᱮᱛᱟᱨ ᱫᱚᱵᱚᱱ ᱢᱮᱱᱟ, ᱱᱚᱣᱟ ᱵᱩᱠᱟᱹ ᱠᱚᱫᱚ ᱪᱮᱫ ᱫᱚᱨᱠᱟᱨ, ᱵᱟᱦᱟ ᱠᱚᱫᱚ ᱪᱮᱫ ᱫᱚᱨᱠᱟᱨ, ᱪᱟᱯᱟᱫ ᱜᱤᱰᱤ ᱠᱟᱜ ᱠᱟᱱᱟ᱾ ᱛᱚ ᱱᱚᱜᱼᱚᱭ ᱱᱚᱣᱟ ᱠᱚᱜᱮ ᱟᱵᱚ ᱫᱚ ᱛᱮᱦᱮᱧ ᱵᱚᱸᱜᱟ ᱥᱟᱞᱟᱜ ᱦᱚᱲ ᱠᱟᱱᱟ ᱵᱚᱱ, ᱵᱚᱸᱜᱟ ᱥᱟᱞᱟᱜ ᱛᱩᱞᱩᱡ ᱦᱚᱲ ᱠᱟᱱᱟ ᱵᱚᱱ, ᱟᱨ ᱵᱚᱸᱜᱟ ᱥᱟᱞᱟᱜ ᱨᱚᱯᱚᱲ ᱦᱚᱲ ᱠᱟᱱᱟ ᱵᱚᱱ᱾ ᱵᱚᱸᱜᱟ ᱥᱟᱞᱟᱜ ᱵᱚᱱ ᱮᱱᱮᱡ ᱟᱵᱚᱱ, ᱥᱮᱨᱮᱧ ᱟᱵᱚᱱ᱾ ᱛᱚ ᱚᱱᱟᱛᱮ ᱛᱮᱦᱮᱧ ᱩᱱᱠᱩ ᱵᱚᱸᱜᱟ ᱠᱚ ᱥᱮᱵᱟ ᱠᱚ ᱞᱟᱹᱜᱤᱫ ᱟᱵᱚᱣᱟᱜ ᱥᱮᱫᱟᱭ ᱦᱟᱯᱲᱟᱢ ᱠᱚ 12 ᱥᱮᱨᱢᱟ ᱟᱪᱟᱨ ᱢᱤᱫ ᱵᱤᱪᱟᱹᱨ ᱢᱤᱫ ᱠᱟᱛᱮ ᱨᱟᱭᱨᱤᱛ ᱠᱚ ᱛᱚᱞ ᱟᱠᱟᱫᱼᱟ᱾ ᱟᱪᱟᱨ ᱟᱵᱚᱱ, ᱵᱤᱪᱟᱹᱨ ᱟᱵᱚᱱ, ᱵᱚᱸᱜᱟ ᱥᱟᱞᱟᱜ, ᱜᱩᱨᱩ ᱥᱟᱞᱟᱜ, ᱡᱚᱛᱚ ᱦᱚᱲ ᱥᱟᱞᱟᱜ᱾ ᱚᱱᱟ ᱩᱱᱠᱩ ᱵᱚᱸᱜᱟ ᱠᱚ ᱥᱟᱞᱟᱜ ᱟᱵᱚᱣᱟᱜ ᱥᱟᱹᱜᱟᱹᱭ ᱪᱮᱫ ᱞᱮᱠᱟᱨᱮ ᱛᱟᱦᱮᱱᱟ, ᱚᱱᱟ ᱢᱮᱱᱛᱮ ᱟᱵᱚ ᱫᱚ ᱮᱛᱚᱦᱚᱵ ᱢᱟᱜᱽ ᱵᱚᱱ ᱵᱚᱸᱜᱟᱭᱟ᱾ ᱢᱟᱜᱽ ᱵᱚᱱ ᱵᱚᱸᱜᱟᱭᱟ, ᱢᱟᱜᱽ ᱴᱟᱺᱰᱤ ᱵᱟᱦᱨᱮ ᱨᱮᱵᱚᱱ ᱵᱚᱸᱜᱟᱭᱟ, ᱡᱟᱦᱮᱨ ᱨᱮ ᱵᱟᱵᱚᱱ ᱵᱚᱸᱜᱟᱭᱟ᱾ ᱢᱟᱜᱽ ᱨᱮᱫᱚ ᱪᱮᱫ ᱵᱚᱱ ᱵᱟᱠᱷᱮᱬᱮᱜᱼᱟ? ᱢᱟ ᱜᱚᱸᱥᱟᱭ, ᱱᱚᱜᱼᱚᱭ ᱵᱟᱞᱮ ᱥᱤᱧ ᱵᱟᱞᱮ ᱧᱤᱫᱟᱹ ᱞᱮ ᱮᱢᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱢᱮ᱾ ᱟᱹᱛᱩ ᱨᱮ ᱢᱟᱦᱲᱟ ᱨᱮ ᱨᱳᱜᱟᱜ ᱵᱤᱜᱷᱤᱱᱟᱜ ᱟᱞᱚᱢ ᱵᱚᱞᱚ ᱦᱚᱪᱚ ᱥᱚᱲᱚ ᱦᱚᱪᱚᱣᱟᱜ᱾ ᱟᱹᱛᱩ ᱨᱮᱫᱚ ᱡᱤᱵᱽ ᱡᱤᱭᱟᱹᱞᱤ, ᱡᱤᱱᱛᱤ ᱯᱤᱯᱤᱲᱤ ᱡᱚᱛᱚ ᱠᱚ ᱛᱟᱦᱮᱱ ᱠᱟᱱᱟ, ᱩᱱᱠᱩ ᱞᱟᱹᱜᱤᱫ ᱦᱚᱸᱵᱚᱱ ᱵᱟᱠᱷᱮᱬᱮᱜᱼᱟ᱾ ᱟᱨ ᱪᱮᱫ ᱵᱚᱱ ᱵᱟᱠᱷᱮᱬᱮᱜᱼᱟ? ᱢᱟ ᱱᱟᱣᱟᱱᱟᱜ ᱥᱟᱠᱟᱢ ᱫᱚ ᱥᱟᱜᱮᱱᱚᱜᱼᱟ, ᱮᱢᱟᱱ ᱠᱚ ᱦᱤᱡᱩᱜᱼᱟ, ᱡᱟᱦᱟᱸ ᱚᱱᱟ ᱠᱚ ᱡᱚᱛᱚᱣᱟᱜ ᱱᱟᱭ ᱜᱮ ᱱᱟᱯᱟᱭ ᱜᱮ, ᱥᱟᱹᱣᱲᱤ ᱟᱞᱮ ᱥᱟᱜᱟᱲ ᱟᱞᱮ ᱱᱟᱭ ᱵᱟᱲᱮ ᱱᱟᱯᱟᱭ ᱵᱟᱲᱮ᱾ ᱟᱨ ᱚᱱᱟ ᱢᱟᱜᱽ ᱵᱚᱱ ᱵᱚᱸᱜᱟ ᱠᱮᱫ ᱠᱷᱟᱱ ᱚᱲᱟᱜ ᱵᱚᱱ ᱫᱟᱞᱚᱵᱟ᱾ ᱵᱟᱠᱷᱟᱱ ᱚᱱᱟ ᱢᱟᱲᱟᱝ ᱨᱮ ᱚᱲᱟᱜ ᱵᱟᱵᱚ ᱫᱟᱞᱚᱵ ᱫᱟᱲᱮᱭᱟᱜᱼᱟ᱾ ᱟᱵᱚ ᱩᱱᱠᱩ ᱵᱚᱸᱜᱟ ᱥᱟᱞᱟᱜ ᱟᱵᱚ ᱢᱮᱱᱟᱜ ᱵᱚᱱᱟ, ᱥᱟᱞᱟᱜ ᱞᱟᱛᱟᱨ ᱵᱚᱸᱜᱟ ᱵᱚᱱ ᱞᱟᱹᱭ ᱟᱠᱚᱣᱟ, ᱛᱮᱦᱮᱧ ᱫᱚ ᱟᱞᱮ ᱱᱚᱣᱟ ᱞᱮ ᱥᱟᱹᱣᱲᱤ ᱥᱟᱜᱟᱲ ᱟᱞᱮ, ᱚᱲᱟᱜ ᱠᱚᱞᱮ ᱫᱟᱞᱚᱵ ᱡᱚᱝᱟ, ᱚᱲᱟᱜ ᱠᱚᱞᱮ ᱡᱩᱛᱨᱟᱹᱣ ᱡᱚᱝᱟ, ᱟᱞᱮ ᱚᱱᱟ ᱞᱟᱹᱜᱤᱫ ᱜᱚᱲᱚ ᱟᱞᱚᱯᱮ, ᱟᱞᱮ ᱪᱮᱛᱟᱱ ᱨᱮ ᱨᱟᱲᱟ ᱯᱟᱲᱟ ᱟᱞᱚ ᱦᱩᱭᱩᱜ᱾ ᱤᱱᱟᱹ ᱛᱟᱭᱱᱚᱢ ᱦᱤᱡᱩᱜᱼᱟ ᱵᱟᱦᱟ ᱵᱚᱸᱜᱟ᱾ ᱵᱟᱦᱟ ᱵᱚᱸᱜᱟ ᱨᱮᱫᱚ ᱟᱵᱚ ᱡᱟᱦᱮᱨ ᱛᱷᱟᱱ ᱨᱮ ᱵᱟᱦᱟ ᱵᱚᱱ ᱵᱚᱸᱜᱟᱭᱟ᱾ ᱵᱟᱦᱟ ᱟᱵᱚᱱ, ᱟᱵᱚ ᱫᱚ ᱱᱚᱝᱠᱟᱱ ᱵᱟᱦᱟ ᱵᱚᱱ ᱵᱚᱸᱜᱟᱭᱟ, ᱢᱤᱫ ᱫᱷᱟᱣ ᱜᱮᱵᱚᱱ ᱵᱟᱦᱟᱜᱼᱟ᱾ ᱟᱨ ᱱᱚᱝᱠᱟᱱ ᱵᱟᱦᱟ ᱵᱚᱱ ᱵᱟᱦᱟᱭᱟ, ᱡᱟᱦᱟᱸ ᱵᱟᱦᱟ ᱡᱮ ᱛᱤᱥ ᱦᱚᱸ ᱚᱱᱟ ᱨᱮᱱᱟᱜ ᱨᱩᱯ ᱫᱚ ᱵᱟᱭ ᱵᱚᱫᱚᱞᱟ᱾ ᱚᱱᱟ ᱫᱚ ᱦᱩᱭᱩᱜ ᱠᱟᱱᱟ ᱥᱟᱨᱡᱚᱢ ᱵᱟᱦᱟ ᱟᱨ ᱢᱟᱛᱠᱚᱢ ᱵᱚᱱ ᱵᱚᱸᱜᱟᱭᱟ᱾ ᱢᱟᱛᱠᱚᱢ ᱦᱚᱸ ᱚᱱᱟ ᱡᱩᱫᱤ ᱜᱚᱥᱚᱜ ᱨᱮᱦᱚᱸ ᱜᱮ, ᱠᱤᱱᱛᱩ ᱵᱟᱭ ᱨᱚᱪᱚᱫᱚᱜᱼᱟ᱾ ᱢᱟᱛᱠᱚᱢ ᱦᱚᱸ ᱵᱟᱭ ᱨᱚᱪᱚᱫᱚᱜᱼᱟ ᱟᱨ ᱥᱟᱨᱡᱚᱢ ᱦᱚᱸ ᱚᱱᱟ ᱫᱚ ᱢᱩᱡ ᱞᱮᱛᱟᱲ ᱯᱩᱸᱰ ᱜᱮ ᱛᱟᱦᱮᱱᱟ᱾ ᱚᱱᱠᱟᱱ ᱵᱚᱱ ᱵᱟᱦᱟᱜᱼᱟ ᱟᱨ ᱢᱤᱫ ᱫᱤᱱ ᱜᱮᱵᱚᱱ ᱵᱟᱦᱟᱜᱼᱟ, ᱫᱤᱱ ᱫᱚ ᱵᱟᱵᱚᱱ ᱵᱟᱦᱟᱜᱼᱟ᱾ ᱛᱚ ᱚᱱᱠᱟᱱ ᱡᱟᱹᱛᱤ ᱨᱮᱱ ᱦᱚᱲ ᱠᱟᱱᱟ ᱵᱚᱱ᱾ ᱤᱱᱟᱹ ᱛᱟᱭᱱᱚᱢ ᱦᱤᱡᱩᱜ ᱠᱟᱱᱟ ᱟᱵᱚ ᱮᱨᱚᱜ᱾ ᱮᱨᱚᱜ ᱵᱚᱸᱜᱟ ᱫᱚ ᱛᱤᱱ ᱡᱚᱦᱚᱜ? ᱚᱱᱟ ᱫᱚ ᱤᱛᱟᱹ ᱚᱢᱚᱱᱚᱜᱼᱟ, ᱮᱨ ᱞᱮᱠᱷᱟᱱ ᱵᱚᱱ ᱤᱛᱟᱹ ᱚᱢᱚᱱᱚᱜᱼᱟ᱾ ᱚᱱᱟᱛᱮ ᱤᱛᱟᱹ ᱫᱚ ᱡᱟᱦᱟᱸ ᱨᱮ ᱥᱤᱨᱡᱚᱱ ᱨᱮᱭᱟᱜ ᱠᱟᱛᱷᱟ ᱨᱟᱠᱟᱵᱼᱟ, ᱚᱸᱰᱮ ᱫᱚ ᱢᱟᱨᱟᱝ ᱵᱩᱨᱩ ᱞᱮᱠᱟᱛᱮ ᱩᱱ ᱡᱚᱦᱚᱜ ᱫᱚ ᱟᱵᱚ ᱡᱟᱦᱮᱨ ᱨᱮᱵᱚᱱ ᱵᱚᱸᱜᱟᱭ ᱠᱟᱱᱟ᱾ ᱩᱱ ᱡᱚᱦᱚᱜ ᱫᱚ ᱢᱟᱨᱟᱝ ᱵᱩᱨᱩ ᱞᱮᱠᱟᱛᱮ, ᱩᱱᱤ ᱞᱤᱴᱟᱹ ᱜᱮ ᱢᱟᱨᱟᱝ ᱵᱩᱨᱩ ᱞᱮᱠᱟᱛᱮ ᱵᱚᱱ ᱵᱚᱸᱜᱟᱭ ᱠᱟᱱᱟ᱾ ᱥᱤᱨᱡᱚᱱ ᱡᱚᱦᱚᱜ ᱡᱤᱣᱤ, ᱛᱤ ᱡᱚᱦᱚᱜ ᱡᱤᱣᱤ ᱛᱟᱦᱮᱱᱟ᱾ ᱢᱟᱨᱟᱝ ᱵᱩᱨᱩ ᱫᱚ ᱡᱟᱦᱮᱨ ᱨᱮᱫᱚ ᱵᱟᱨᱭᱟ ᱧᱩᱛᱩᱢ ᱛᱮ ᱧᱟᱢᱟᱭ, ᱢᱤᱫᱴᱟᱝ ᱫᱚ ᱮᱨᱚᱜ ᱡᱚᱦᱚᱜ ᱟᱨ ᱢᱤᱫᱴᱟᱝ ᱫᱚ ᱢᱟᱜ ᱢᱚᱬᱮ ᱡᱚᱦᱚᱜ᱾ ᱢᱟᱜ ᱢᱚᱬᱮ ᱫᱚ ᱦᱩᱭᱩᱜ ᱠᱟᱱᱟ ᱢᱚᱬᱮ ᱠᱚᱣᱟᱜ ᱯᱟᱨᱟᱵᱽ ᱠᱟᱱᱟ᱾ ᱩᱱᱠᱩ ᱡᱟᱦᱟᱸᱭ ᱠᱚᱠᱚ ᱵᱚᱸᱜᱟ ᱛᱟᱞᱟ ᱟᱠᱟᱱ, ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱩᱱᱠᱩ ᱞᱟᱹᱜᱤᱫ ᱢᱤᱫᱴᱟᱝ ᱯᱟᱨᱟᱵᱽ, ᱩᱱᱠᱩ ᱧᱩᱛᱩᱢ ᱛᱮ ᱢᱤᱫᱴᱟᱝ ᱯᱟᱨᱟᱵᱽ ᱦᱩᱭᱩᱜᱼᱟ, ᱚᱱᱟ ᱫᱚ ᱢᱟᱜ ᱢᱚᱬᱮ ᱯᱟᱨᱟᱵᱽ ᱵᱚᱱ ᱢᱮᱛᱟᱜᱼᱟ᱾ ᱤᱱᱟᱹ ᱛᱟᱭᱱᱚᱢ ᱦᱤᱡᱩᱜ ᱠᱟᱱᱟ ᱟᱵᱚᱣᱟᱜ ᱟᱹᱥᱟᱹᱲᱤᱭᱟᱹ ᱵᱚᱸᱜᱟ᱾ ᱟᱹᱛᱷᱟᱹᱲᱤᱭᱟᱹ ᱫᱚ ᱵᱟᱵᱚᱱ ᱵᱚᱸᱜᱟᱜ ᱠᱟᱱᱟ, ᱟᱹᱥᱟᱹᱲᱤᱭᱟᱹ᱾ ᱟᱹᱥᱟᱹᱲᱤᱭᱟᱹ ᱵᱚᱸᱜᱟ ᱛᱤᱱ ᱡᱚᱦᱚᱜ ᱦᱩᱲᱩ ᱠᱚ ᱚᱢᱚᱱ ᱮᱱᱟ, ᱦᱟᱨᱟᱜ ᱠᱟᱱᱟ, ᱩᱱ ᱡᱚᱦᱚᱜ ᱫᱚ ᱟᱵᱚ ᱠᱟᱲᱦᱟᱱ ᱟᱵᱚᱱ, ᱩᱱ ᱡᱚᱦᱚᱜ ᱫᱚ ᱛᱤᱡᱩ ᱠᱚ, ᱤᱢᱤᱡ ᱠᱚ ᱡᱮᱢᱚᱱ ᱟᱞᱚ ᱠᱚ ᱦᱩᱲᱩ ᱛᱮ ᱠᱨᱤᱥᱤ ᱛᱟᱞ ᱟᱞᱚ ᱠᱚ ᱵᱟᱹᱲᱤᱡ ᱢᱟ, ᱟᱞᱚ ᱠᱚ ᱡᱚᱢ ᱢᱟ, ᱚᱱᱟ ᱞᱟᱹᱜᱤᱫ ᱩᱱ ᱡᱚᱦᱚᱜ ᱫᱚᱵᱚᱱ ᱵᱟᱠᱷᱮᱬᱟ, ᱢᱟ ᱜᱚᱸᱥᱟᱭ, ᱱᱚᱜᱼᱚᱭ ᱛᱮᱦᱮᱧ ᱵᱟᱞᱮ ᱥᱤᱧ ᱵᱟᱞᱮ ᱧᱤᱫᱟᱹ ᱞᱮ ᱮᱢᱟᱢ ᱠᱟᱱ ᱥᱩᱠ ᱛᱮ ᱥᱟᱶᱛᱮ ᱟᱛᱟᱝ ᱠᱟᱜ ᱛᱟᱞᱟ ᱠᱟᱜ ᱢᱮ᱾ ᱦᱮᱸ, ᱛᱤᱡᱩ ᱠᱚ, ᱢᱟᱱᱮ ᱦᱩᱲᱩ ᱠᱚᱞᱮ ᱪᱟᱥ ᱟᱠᱟᱫ ᱡᱟᱦᱟᱸ ᱛᱤᱡᱩ ᱠᱚ, ᱩᱱᱠᱩ ᱠᱚ ᱟᱢ ᱜᱮ ᱞᱮᱱ ᱠᱟᱠᱚ ᱛᱮᱱ ᱠᱟᱠᱚᱣᱟ, ᱵᱤᱧ ᱠᱚ ᱠᱤᱫᱤᱧ ᱠᱚᱢ ᱞᱮᱱ ᱠᱟᱠᱚ ᱛᱮᱱ ᱠᱟᱠᱚᱣᱟ᱾ ᱤᱱᱟᱹ ᱛᱟᱭᱱᱚᱢ ᱫᱟᱜ ᱠᱚ ᱡᱟᱹᱲᱤ ᱠᱚ ᱦᱚᱭ ᱟᱹᱜᱩ ᱪᱟᱯᱮ ᱟᱹᱜᱩᱭᱟ᱾ ᱤᱱᱟᱹ ᱛᱟᱭᱱᱚᱢ ᱵᱚᱱ ᱵᱚᱸᱜᱟᱭᱟ ᱟᱵᱚ ᱫᱚ ᱡᱟᱱᱛᱟᱲ᱾ ᱡᱟᱱᱛᱟᱲ ᱫᱚ ᱱᱚᱣᱟ ᱠᱷᱟᱹᱛᱤᱨ ᱵᱚᱱ ᱵᱚᱸᱜᱟᱭᱟ, ᱵᱩᱨᱩ ᱵᱚᱸᱜᱟ ᱠᱚ ᱟᱵᱚ ᱫᱚ ᱫᱟᱜ ᱟᱹᱜᱩ ᱨᱮᱫᱚ ᱠᱚ ᱜᱚᱲᱚ ᱟᱵᱚᱱᱟ᱾ ᱪᱮᱫᱟᱜ ᱟᱵᱚ ᱵᱚ ᱪᱟᱥ, ᱟᱵᱚ ᱫᱚ ᱪᱟᱹᱥᱤ ᱠᱟᱱᱟ ᱛᱚ᱾ ᱮᱱᱠᱷᱟᱱ ᱵᱩᱨᱩ ᱵᱚᱸᱜᱟ ᱠᱚ ᱟᱵᱚ ᱫᱟᱜ ᱠᱚ ᱟᱹᱜᱩ ᱟᱵᱚᱱ ᱠᱷᱟᱹᱛᱤᱨ ᱩᱱᱠᱩ ᱦᱚᱸᱵᱚᱱ ᱟᱵᱚ ᱵᱚᱱ ᱡᱟᱱᱛᱟᱲ ᱞᱮᱠᱟᱛᱮ ᱵᱚᱱ ᱵᱚᱸᱜᱟ ᱵᱩᱨᱩ ᱟᱠᱚᱣᱟ᱾ ᱤᱱᱟᱹ ᱛᱟᱭᱱᱚᱢ ᱫᱚ ᱥᱚᱦᱨᱟᱭ ᱦᱤᱡᱩᱜᱼᱟ᱾ ᱡᱟᱦᱟᱸᱭ ᱜᱮ ᱢᱤᱦᱩ ᱰᱟᱹᱝᱨᱤ ᱠᱚ, ᱜᱟᱹᱭ ᱠᱚ ᱟᱵᱚ ᱠᱚ ᱜᱚᱲᱚ ᱟᱠᱟᱫ ᱵᱚᱱᱟ ᱠᱟᱹᱢᱤ ᱨᱮ, ᱩᱱᱠᱩ ᱤᱱᱟᱹ ᱦᱤᱞᱳᱜ ᱫᱚᱵᱚᱱ ᱢᱟᱹᱱ ᱠᱚᱣᱟ᱾ ᱱᱚᱣᱟ ᱨᱮᱭᱟᱜ ᱢᱤᱫᱴᱟᱝ ᱟᱹᱰᱤ ᱢᱟᱨᱟᱝ ᱠᱟᱹᱦᱱᱤ ᱢᱮᱱᱟᱜᱼᱟ, ᱚᱱᱛᱮᱧ ᱞᱟᱹᱭ ᱞᱮᱠᱷᱟᱱ ᱟᱹᱰᱤ ᱰᱷᱮᱨᱚᱜᱼᱟ, ᱵᱟᱹᱧ ᱞᱟᱹᱭᱟ᱾ ᱤᱱᱟᱹ ᱦᱤᱞᱳᱜ ᱵᱚᱱ ᱢᱟᱹᱱ ᱠᱚᱣᱟ᱾ ᱚᱱᱟ ᱤᱱᱟᱹ ᱦᱤᱞᱳᱜ ᱜᱚᱴ ᱵᱚᱸᱜᱟ ᱨᱮᱵᱚᱱ, ᱜᱚᱴ ᱴᱟᱺᱰᱤ ᱨᱮᱵᱚᱱ ᱵᱚᱸᱜᱟᱭᱟ᱾ ᱜᱚᱴ ᱴᱟᱺᱰᱤ ᱨᱮᱵᱚᱱ ᱵᱚᱸᱜᱟᱭᱟ ᱱᱚᱣᱟ ᱠᱷᱟᱹᱛᱤᱨ, ᱤᱱᱟᱹ ᱦᱤᱞᱳᱜ ᱥᱮᱫᱟᱭ ᱦᱟᱯᱲᱟᱢ ᱠᱚ ᱵᱤᱫᱟᱹᱞ ᱨᱮ ᱡᱚᱠᱷᱚᱱ ᱟᱹᱰᱤ ᱥᱚᱠᱛᱚᱭ ᱟᱠᱟᱞ ᱠᱮᱜᱼᱟ, ᱵᱚᱸᱜᱟ ᱵᱩᱨᱩ ᱡᱚᱛᱚ ᱠᱚ ᱧᱤᱨ ᱮᱱᱟ᱾ ᱟᱫᱚ ᱩᱱ ᱡᱚᱦᱚᱜ ᱫᱩᱯᱲᱩᱵ ᱞᱮᱱᱟ ᱠᱚ, ᱩᱱ ᱡᱚᱦᱚᱜ ᱜᱮ ᱵᱚᱸᱜᱟ ᱵᱩᱨᱩ ᱠᱚ ᱧᱤᱨ ᱞᱮᱱ ᱛᱟᱭᱱᱚᱢ ᱞᱤᱴᱟᱹ ᱟᱨ ᱢᱚᱬᱮ ᱠᱤᱱ ᱥᱚᱨᱚᱜᱽᱯᱩᱨᱤ ᱠᱷᱚᱱᱟᱜ, ᱦᱤᱦᱤᱲᱤ ᱯᱤᱯᱤᱲᱤ ᱠᱷᱚᱱᱟᱜ ᱥᱤᱨᱟᱹ ᱜᱟᱹᱭ ᱠᱤᱱ ᱟᱹᱜᱩ ᱞᱮᱫᱮᱭᱟ᱾ ᱚᱱᱟ ᱠᱷᱟᱹᱛᱤᱨ ᱛᱮᱜᱮ ᱩᱱᱤ ᱥᱤᱨᱟᱹ ᱜᱟᱹᱭ ᱤᱱᱟᱹ ᱦᱤᱞᱳᱜ ᱫᱚ ᱚᱱᱟ ᱜᱚᱴ ᱴᱟᱺᱰᱤ ᱠᱷᱚᱱᱮ ᱟᱬᱜᱚ ᱦᱤᱡᱩᱜᱼᱟ᱾ ᱚᱱᱟ ᱠᱷᱟᱹᱛᱤᱨ ᱛᱮᱜᱮ ᱩᱱᱤ ᱜᱚᱴ ᱵᱚᱱ ᱵᱚᱸᱜᱟᱭᱟ᱾ ᱟᱨ ᱚᱠᱚᱭ ᱚᱲᱟᱜ ᱨᱮ ᱩᱱᱤ ᱞᱮᱵᱮᱫᱟᱭ, ᱚᱠᱚᱭ ᱚᱲᱟᱜ ᱨᱮ ᱵᱚᱞᱚᱱ ᱠᱟᱱᱟᱭ ᱥᱤᱨᱟᱹ ᱜᱟᱹᱭ, ᱥᱤᱨᱟᱹ ᱜᱟᱹᱭ ᱥᱟᱶᱛᱮ ᱥᱚᱨᱚᱜᱽ, ᱢᱟᱱᱮ ᱥᱮᱨᱢᱟ ᱯᱩᱨᱤ ᱠᱷᱚᱱᱟᱜ ᱡᱟᱦᱮᱨ ᱟᱭᱳ ᱠᱚ, ᱞᱤᱴᱟᱹ ᱠᱚ, ᱢᱚᱬᱮ ᱠᱚ ᱡᱚᱛᱚ ᱠᱚ ᱟᱬᱜᱚ ᱞᱮᱱ ᱛᱟᱦᱮᱸᱫ᱾ ᱚᱱᱟᱛᱮ ᱩᱱᱤ ᱵᱚᱱ ᱢᱟᱱᱟᱣᱮᱭᱟ, ᱵᱟᱛᱟᱣᱮᱭᱟ ᱵᱚᱱ᱾ ᱤᱱᱟᱹ ᱛᱟᱭᱱᱚᱢ ᱢᱟ ᱢᱟᱜ ᱢᱚᱬᱮ, ᱢᱟᱜ ᱢᱚᱬᱮ ᱢᱟᱧ ᱞᱟᱹᱭ ᱠᱮᱫ, ᱱᱚᱣᱟ ᱫᱚ ᱢᱚᱬᱮ ᱠᱚᱣᱟᱜ ᱯᱟᱨᱟᱵᱽ ᱠᱟᱱᱟ᱾ ᱟᱫᱚ ᱱᱚᱜᱼᱚᱭ ᱱᱚᱝᱠᱟ ᱟᱵᱚᱣᱟᱜ, ᱢᱟᱱᱮ ᱟᱵᱚᱣᱟᱜ ᱫᱚ ᱡᱚᱛᱚ ᱞᱮᱠᱟᱱᱟᱜ ᱯᱟᱨᱟᱵᱽ ᱯᱩᱱᱟᱹᱭ ᱢᱮᱱᱟᱜᱼᱟ᱾ ᱟᱨ ᱱᱚᱣᱟ ᱫᱚ 77 ᱥᱟᱞᱮ ᱨᱮ ᱵᱷᱟᱨᱚᱛ ᱡᱟᱠᱟᱛ ᱡᱚᱠᱷᱚᱱ ᱱᱚᱝᱠᱟ ᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱚᱛᱮᱛᱮ ᱵᱷᱟᱨᱚᱛ ᱡᱟᱠᱟᱛ ᱥᱟᱱᱛᱟᱲ ᱢᱤᱫᱩᱱ, ᱟᱹᱫᱤᱵᱟᱹᱥᱤ ᱠᱚᱣᱟᱜ ᱢᱤᱫᱩᱱ ᱢᱤᱫᱴᱟᱝ ᱮᱦᱚᱵ ᱛᱟᱦᱮᱸᱫ ᱦᱩᱭ ᱞᱮᱱᱟ, ᱚᱱᱟ ᱫᱚ ᱡᱷᱟᱲᱜᱨᱟᱢ ᱨᱮ᱾ ᱤᱧ ᱫᱚ ᱩᱱ ᱡᱚᱦᱚᱜ ᱫᱚ ᱚᱞᱚᱜ ᱠᱚᱨᱮᱧ ᱛᱟᱦᱮᱸ ᱠᱟᱱᱟ᱾ ᱚᱱᱟ ᱢᱤᱴᱤᱝ ᱨᱮᱧ ᱪᱟᱞᱟᱣ ᱞᱮᱱᱟ᱾ ᱚᱱᱟ ᱢᱤᱴᱤᱝ ᱨᱮᱫᱚ ᱱᱚᱰᱮ ᱳᱰᱤᱥᱟ ᱠᱷᱚᱱ ᱫᱚ ᱯᱟᱞᱮᱱ ᱮᱛᱚᱦᱚᱵ ᱚᱨᱜᱟᱱᱟᱭᱡᱟᱨ, ᱢᱟᱱᱮ ᱮᱛᱚᱦᱚᱵ ᱚᱨᱜᱟᱱᱟᱭᱡᱤᱝ ᱞᱮᱠᱟᱛᱮ ᱤᱧ ᱟᱨ ᱢᱤᱫ ᱦᱚᱲ ᱠᱚᱲᱟ ᱞᱮ ᱪᱟᱞᱟᱣ, ᱵᱟᱨ ᱦᱚᱲ᱾ ᱟᱨ ᱚᱱᱟ ᱫᱚ ᱟᱞᱮ ᱠᱚᱜᱮ ᱞᱮ ᱚᱨᱜᱟᱱᱟᱭᱤᱡᱽ᱾ ᱚᱸᱰᱮ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱴᱷᱟᱹᱣᱠᱟᱹ ᱟᱠᱟᱱᱟ, ᱩᱱᱠᱩ ᱥᱮᱢᱞᱮᱫ ᱨᱮᱦᱚᱸ ᱚᱱᱟ ᱨᱮᱱᱟᱜ ᱢᱮᱢᱳᱨᱟᱱᱰᱟᱢ, ᱚᱱᱟ ᱨᱮᱡᱩᱞᱩᱥᱚᱱ ᱠᱚᱯᱤ ᱧᱟᱢ ᱟᱠᱟᱫ ᱠᱚᱣᱟ᱾ ᱟᱨ ᱚᱱᱟ ᱞᱮᱠᱟ ᱛᱮᱜᱮ ᱛᱮᱦᱮᱧ ᱳᱰᱤᱥᱟ ᱨᱮᱦᱚᱸ, ᱵᱮᱝᱜᱚᱞ ᱨᱮᱦᱚᱸ, ᱟᱨ ᱡᱷᱟᱲᱠᱷᱚᱸᱰ ᱨᱮᱦᱚᱸ, ᱵᱤᱦᱟᱨ ᱨᱮᱦᱚᱸ, ᱟᱥᱟᱢ ᱨᱮᱦᱚᱸ ᱱᱤᱛᱚᱜ ᱢᱟᱱᱟᱣ ᱟᱨ ᱵᱟᱛᱟᱣ ᱫᱚ ᱪᱟᱹᱞᱩ ᱟᱠᱟᱱᱟ᱾ ᱟᱫᱚ ᱚᱱᱟᱛᱮ ᱱᱚᱣᱟ ᱠᱚ ᱟᱹᱰᱤ ᱠᱷᱟᱴᱚ ᱛᱮᱜᱮᱧ ᱞᱟᱹᱭ ᱟᱯᱮ ᱠᱟᱱᱟ᱾ ᱢᱤᱢᱤᱫᱴᱟᱝ ᱵᱤᱥᱲᱤ ᱞᱮᱠᱷᱟᱱ ᱟᱹᱰᱤ ᱡᱷᱟᱹᱞᱩᱜᱼᱟ, ᱯᱮᱲᱟ ᱠᱚ ᱥᱟᱸᱜᱮ ᱜᱮᱭᱟ᱾ ᱟᱫᱚ ᱟᱹᱰᱤ ᱵᱟᱝ ᱢᱮᱱ ᱠᱟᱛᱮ ᱟᱹᱰᱤ ᱠᱷᱟᱴᱚ ᱛᱮ ᱱᱤᱱᱟᱹᱜ ᱜᱤᱧ ᱢᱩᱪᱟᱹᱫᱮᱜᱼᱟ᱾ ᱢᱟ ᱛᱮᱦᱮᱧ ᱫᱚ ᱟᱯᱮ ᱴᱷᱮᱱ ᱠᱷᱚᱱᱟᱜ ᱵᱤᱫᱟᱹᱭ ᱤᱧ ᱤᱫᱤᱭᱮᱫᱼᱟ᱾ ᱡᱚᱛᱚ ᱠᱚ ᱢᱩᱪᱟᱹᱫ ᱨᱮ ᱥᱟᱨᱱᱟ ᱥᱮᱨᱮᱧ ᱠᱚ ᱜᱚᱰ ᱡᱚᱦᱟᱨ᱾